ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱟᱹᱰᱤ ᱡᱳᱨᱥᱳᱨ ᱢᱮᱠᱟᱯ ᱪᱟᱹᱞᱩ ᱟᱠᱟᱱᱟ, ᱢᱮᱱᱫᱚ ᱛᱮᱦᱮᱧ ᱫᱚ ᱯᱷᱤᱞᱢ ᱥᱩᱴᱤᱝ ᱥᱮᱫ ᱥᱮᱴᱮᱨ ᱦᱩᱭ ᱟᱠᱟᱱᱟ᱾ ᱟᱨ ᱛᱮᱦᱮᱧᱟᱜ ᱞᱳᱠᱮᱥᱚᱱ ᱫᱚ ᱵᱤᱥᱚᱭ ᱵᱟᱡᱟᱨ᱾ ᱟᱨ ᱱᱚᱰᱮ ᱜᱮ ᱦᱟᱸᱜ ᱮᱛᱚᱦᱚᱵ ᱦᱩᱭᱩᱜ ᱠᱟᱱᱟ ᱦᱟᱸᱜ ᱛᱮᱦᱮᱧᱟᱜ ᱥᱩᱴᱤᱝ ᱫᱚ᱾ ᱢᱟᱲᱟᱝ ᱥᱮᱫ ᱵᱚᱱ ᱧᱮᱞ ᱫᱟᱲᱮᱭᱟᱜᱼᱟ ᱡᱚᱛᱚᱣᱟᱜ, ᱱᱚᱣᱟ ᱵᱷᱤᱰᱤᱭᱳ ᱦᱚᱸ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱤᱛᱚᱜ ᱢᱚᱴᱟᱢᱩᱴᱤ ᱪᱤᱱᱦᱟᱹᱯ ᱦᱚᱲ ᱠᱚᱜᱮ ᱦᱟᱸᱜ ᱯᱮ ᱧᱮᱞ ᱫᱟᱲᱮᱭᱟᱠᱚᱣᱟ, ᱱᱤᱭᱟᱹ ᱠᱚᱨᱮ ᱢᱮᱱᱟᱜ ᱠᱟᱜ ᱠᱚᱣᱟ᱾ ᱛᱚ ᱦᱳᱭ, ᱡᱚᱛᱚ ᱦᱚᱲ ᱫᱷᱟᱨᱟ ᱜᱮ ᱪᱤᱱᱦᱟᱹᱯ ᱠᱚᱜᱮ ᱛᱟᱵᱚᱱ᱾ ᱡᱚᱛᱚ ᱦᱚᱲ ᱜᱮ ᱦᱟᱸᱜ ᱵᱚᱱ ᱧᱮᱯᱮᱞ ᱵᱟᱲᱟ ᱟᱠᱟᱱ ᱜᱮᱭᱟ, ᱡᱟᱦᱟᱸ ᱠᱚᱨᱮ ᱜᱮ ᱦᱟᱸᱜ, ᱡᱟᱦᱟᱸ ᱨᱮᱜᱮ ᱵᱚᱱ ᱧᱮᱯᱮᱞ ᱠᱚᱜ ᱜᱮᱭᱟ, ᱧᱮᱞ ᱠᱟᱠᱚ ᱜᱮᱭᱟ ᱵᱚᱱ, ᱡᱟᱦᱟᱸ ᱨᱮᱜᱮ ᱢᱮᱱᱟᱜ ᱠᱟᱜ ᱠᱚ ᱜᱮᱭᱟ᱾ ᱴᱷᱤᱠ ᱜᱮᱭᱟ, ᱛᱚ ᱢᱚᱴᱟᱢᱩᱴᱤ ᱛᱮᱦᱮᱧᱟᱜ ᱢᱮᱠᱟᱯ ᱫᱚ ᱦᱟᱸᱜ ᱪᱟᱵᱟ ᱟᱠᱟᱱ ᱛᱤᱧᱟ, ᱟᱨ ᱵᱟᱫ ᱵᱟᱹᱠᱤ ᱠᱚ ᱡᱚᱛᱚᱱᱟᱜ ᱵᱚᱱ ᱧᱮᱞ ᱫᱟᱲᱮᱭᱟᱜᱼᱟ᱾ ᱟᱨ ᱱᱤᱛᱚᱜ ᱫᱚ ᱱᱚᱰᱮ ᱪᱟᱹᱞᱩ ᱟᱠᱟᱱᱟ ᱟᱹᱰᱤ ᱡᱳᱨᱥᱳᱨ ᱢᱮᱠᱟᱯ ᱠᱟᱹᱢᱤ ᱦᱚᱨᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱢᱤᱥᱴᱟᱨ ᱢᱤᱥᱨᱚ ᱜᱚᱢᱠᱮ ᱛᱤᱠᱤᱱᱟᱜ ᱥᱤᱨᱤᱭᱟᱥ ᱧᱮᱞᱮ ᱛᱟᱵᱚᱱ ᱯᱮ ᱱᱤᱛᱚᱜ ᱚᱠᱟ ᱞᱮᱠᱟᱭ ᱧᱮᱞᱚᱜ ᱠᱟᱱᱟᱭ᱾ ᱟᱢᱟᱜ ᱢᱟᱱᱮ ᱥᱤᱫᱷᱟᱹ ᱢᱮᱫ ᱟᱨ ᱵᱟᱝ ᱚᱱᱠᱟ ᱧᱮᱞᱚᱜ ᱠᱟᱱᱟ, ᱚᱠᱟ ᱪᱮᱫ ᱧᱟᱢ, ᱚᱠᱟ ᱪᱮᱫ ᱧᱟᱢ, ᱪᱮᱫ ᱟᱹᱰᱤ ᱢᱩᱥᱠᱤᱞ᱾ ᱟᱨ ᱱᱤᱛᱚᱜ ᱫᱚ ᱱᱚᱰᱮ ᱵᱚᱱ ᱧᱮᱞᱮᱫ ᱠᱤᱱ ᱛᱟᱵᱚᱱᱟ᱾ ᱪᱮᱞᱮ ᱢᱟᱢᱚ ᱦᱚ? ᱪᱮᱫ ᱞᱮᱠᱟ? ᱚᱠᱟ ᱞᱮᱠᱟ ᱵᱤᱱ ᱵᱩᱡᱷᱟᱹᱣᱮᱫ? ᱴᱷᱤᱠ ᱜᱮᱭᱟ ᱛᱚ, ᱟᱹᱰᱤ ᱠᱩᱥᱤ ᱞᱤᱧ ᱵᱩᱡᱷᱟᱹᱣᱟ᱾ ᱯᱷᱟᱥᱴ ᱴᱟᱭᱤᱢ ᱱᱩᱭ ᱠᱚᱨᱟᱣᱮᱫ ᱞᱤᱧᱟ ᱢᱮᱠᱟᱯ᱾ ᱟᱪᱪᱷᱟ, ᱟᱹᱰᱤ ᱠᱩᱥᱤ ᱞᱤᱧ ᱵᱩᱡᱷᱟᱹᱣᱮᱫᱼᱟ᱾ ᱦᱳᱭ, ᱢᱮᱠᱟᱯ ᱛᱚ ᱟᱹᱰᱤ ᱠᱩᱥᱤ ᱵᱩᱡᱷᱟᱹᱜ ᱠᱟᱱᱟ ᱡᱮ, ᱛᱚ ᱡᱟᱹᱯᱤᱫ ᱥᱟᱱᱟᱭᱮᱫ ᱵᱤᱱᱟ ᱥᱮ ᱵᱟᱝ? ᱦᱳᱭ, ᱡᱟᱹᱯᱤᱫ ᱥᱟᱱᱟᱭᱮᱫ ᱞᱤᱧᱟ᱾ ᱟᱹᱰᱤ ᱪᱮᱦᱨᱟ ᱚᱱᱟ ᱦᱳᱭ, ᱦᱳᱭ, ᱱᱚᱨᱚᱢ ᱱᱚᱨᱚᱢ, ᱟᱹᱰᱤ ᱟᱹᱰᱤ ᱪᱚᱨᱚᱠ ᱵᱩᱡᱷᱟᱹᱜᱼᱟ᱾ ᱫᱩᱫᱲᱩᱢ ᱥᱟᱱᱟ ᱜᱚᱫᱟ, ᱵᱟᱝ ᱥᱮ? ᱟᱨ ᱪᱟᱸᱫᱩ ᱫᱟ, ᱪᱮᱫ ᱵᱤᱱ ᱦᱚᱴᱚᱨᱮᱫᱼᱟ ᱚᱱᱛᱮ ᱨᱮ? ᱟᱹᱞᱤᱧᱟᱜ ᱵᱟᱠᱚ ᱢᱮᱠᱟᱯᱮᱫ ᱞᱤᱧᱟ, ᱛᱚ ᱚᱱᱟᱜᱮ ᱡᱚᱛᱚ ᱠᱚ ᱢᱮᱠᱟᱯᱮᱫ ᱠᱚᱣᱟ᱾ ᱥᱤᱨᱤᱭᱟᱞ ᱟᱠᱟᱱᱟ ᱵᱤᱱ? ᱥᱤᱨᱤᱭᱟᱞ ᱟᱠᱟᱱᱟ᱾ ᱟᱪᱪᱷᱟ, ᱢᱮᱠᱟᱯ ᱨᱮᱱᱟᱜ ᱱᱚᱰᱮ ᱯᱷᱚᱨᱚᱠ ᱵᱚᱱ ᱧᱮᱞ ᱫᱟᱲᱮᱭᱟᱜ ᱠᱟᱱᱟ, ᱱᱩᱠᱤᱱ ᱢᱟᱢᱚ ᱛᱟᱹᱠᱤᱱ ᱥᱟᱯᱷᱟ ᱜᱮ ᱱᱤᱛᱚᱜ ᱠᱤᱱ ᱧᱮᱞᱮᱫ ᱠᱤᱱᱟ, ᱟᱹᱵᱤᱱ ᱯᱩᱨᱟᱹ ᱦᱮᱸᱫᱮ ᱜᱮᱵᱤᱱ ᱧᱮᱞᱚᱜ ᱠᱟᱱᱟ᱾ ᱟᱹᱣᱨᱤ ᱞᱤᱧ ᱢᱮᱠᱟᱯᱚᱜᱼᱟ᱾ ᱦᱳᱭ, ᱢᱮᱠᱟᱯ ᱮᱱ ᱯᱚᱨᱮ ᱟᱹᱵᱤᱱ ᱟᱹᱰᱤ ᱥᱟᱯᱷᱟ ᱵᱤᱱ ᱧᱮᱞᱚᱜᱼᱟ᱾ ᱚᱱᱟᱧ ᱢᱮᱱᱟ, ᱤᱧ ᱫᱚ ᱤᱧᱟᱹᱜ ᱥᱩᱴᱤᱝ ᱦᱩᱭᱮᱱ ᱵᱟᱝ ᱦᱩᱭᱮᱱ, ᱤᱧ ᱫᱚ ᱢᱮᱠᱟᱯ ᱫᱚᱨᱠᱟᱨ᱾ ᱢᱟᱱᱮ ᱢᱮᱠᱟᱯ ᱫᱚ ᱚᱱᱟ ᱦᱟᱨᱛᱟ ᱛᱮᱫ ᱵᱚᱱ ᱫᱟᱯᱟᱞᱮᱜᱼᱟ, ᱵᱟᱥᱮ? ᱫᱟᱯᱟᱞ, ᱱᱚᱣᱟ ᱫᱚ ᱫᱟᱯᱟᱞ᱾ ᱫᱟᱯᱟᱞᱮᱜᱼᱟ ᱵᱚᱱ, ᱵᱟᱥᱮ? ᱛᱟᱭᱚᱢ ᱥᱮᱫ ᱨᱮ ᱛᱟᱦᱮᱸ ᱫᱚᱦᱚ᱾ ᱨᱮᱱᱟᱜ ᱫᱚ ᱵᱟᱡᱮᱭᱟᱜ ᱫᱚᱵᱚᱱ ᱫᱟᱯᱟᱞᱟ ᱟᱨ ᱵᱮᱥᱟᱜ ᱵᱚᱱ ᱧᱮᱞᱟ᱾ ᱵᱮᱥᱟᱜ ᱵᱚᱱ ᱧᱮᱞᱟ᱾ ᱴᱷᱤᱠ, ᱴᱷᱤᱠ, ᱴᱷᱤᱠ᱾ ᱮᱠᱫᱚᱢ ᱨᱮ᱾ ᱰᱩᱢ, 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 ᱰᱩᱢ᱾ ᱪᱟᱸᱫᱩ ᱫᱟᱢ ᱡᱤᱛᱠᱟᱹᱨ ᱟᱠᱟᱱᱟ᱾ ᱱᱤᱛᱚᱜ ᱯᱮ ᱧᱮᱞ ᱫᱟᱲᱮᱭᱟᱜ ᱠᱟᱱᱟ ᱪᱟᱸᱫᱩ᱾ ᱥᱚᱢᱟᱱ ᱥᱚᱢᱟᱱ ᱵᱚᱨᱟᱵᱚᱨ᱾ ᱠᱮᱢᱮᱨᱟ, ᱮᱠᱥᱚᱱ᱾ ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ, ᱟᱴ, ᱱᱚ, 11, 12, ᱫᱩᱞᱟᱹᱲ ᱱᱟᱹᱲᱤ ᱟᱞᱟᱠ ᱡᱟᱹᱲᱤ ᱨᱮ ᱤᱧ ᱫᱩᱧ ᱡᱷᱟᱹᱞᱤᱭᱮᱱᱟ᱾ ᱪᱮᱫ ᱨᱤᱧ ᱪᱤᱠᱟᱹᱭᱮᱱᱟ? ᱪᱮᱫ ᱨᱤᱧ ᱪᱤᱠᱟᱹᱭᱮᱱᱟ? ᱵᱟᱝᱤᱧ ᱴᱷᱤᱠᱟᱹ ᱦᱟᱱᱟ᱾ ᱥᱟᱨᱟ ᱜᱷᱟᱹᱲᱤ ᱜᱮ ᱟᱢᱟᱜ ᱠᱟᱛᱷᱟ ᱜᱮ, ᱥᱟᱨᱟ ᱜᱷᱟᱹᱲᱤ ᱜᱮ ᱟᱢᱟᱜ ᱠᱟᱛᱷᱟ ᱜᱮ ᱩᱭᱦᱟᱹᱨ ᱦᱤᱡᱩᱜ ᱠᱟᱱᱟ, ᱩᱭᱦᱟᱹᱨ ᱦᱤᱡᱩᱜ ᱠᱟᱱᱟ᱾ ᱵᱟᱥ᱾ ᱟᱨ ᱱᱩᱠᱤᱱ ᱛᱟᱞᱮ ᱵᱟᱹᱦᱩ ᱡᱟᱶᱟᱭ, ᱢᱟᱱᱮ ᱩᱱᱤ ᱦᱟᱸᱜ ᱱᱟᱣᱟ ᱵᱟᱹᱦᱩ ᱛᱟᱞᱮ᱾ ᱟᱫᱚ ᱠᱟᱹᱴᱤᱡ ᱨᱮᱸᱜᱮᱡ ᱚᱲᱟᱜ ᱨᱤᱱᱤᱡ ᱥᱮ, ᱚᱱᱟ ᱠᱷᱟᱹᱛᱤᱨ ᱠᱟᱹᱴᱤᱡ ᱫᱟᱭᱟ ᱫᱷᱟᱨᱟ ᱜᱮ᱾ ᱦᱳᱭ, ᱫᱟᱭᱟ ᱫᱷᱟᱨᱟ ᱜᱮ ᱟᱹᱜᱩ ᱦᱩᱭ ᱟᱠᱟᱱᱟ᱾ ᱢᱚᱴᱟᱢᱩᱴᱤ, ᱦᱮᱸ? ᱦᱳᱭ, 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 ᱦᱳᱭ᱾ ᱢᱟ, ᱠᱟᱴᱠᱚᱢ᱾ धोने वाला लेके आओ पहले, तेल लगाओ। ᱢᱟ᱾ ᱢᱟ, ᱡᱟᱦᱟᱸᱭ ᱜᱮ ᱢᱟᱹᱲᱩ ᱢᱮ ᱨᱮᱦᱚᱸ ᱟᱴᱠᱟᱜ ᱜᱮᱭᱟ, ᱤᱧᱡᱤᱱ ᱟᱴᱠᱟᱜᱼᱟ, ᱵᱩᱡᱷᱟᱹᱣ᱾ ᱦᱟᱸᱰᱮ ᱥᱤᱧ ᱠᱟᱜ ᱢᱮ ᱫᱩᱣᱟᱹᱨ ᱭᱟ᱾ ᱯᱩᱭᱥᱟᱹ ᱧᱟᱢᱚᱜᱼᱟ, ᱮᱭ, ᱠᱚᱱᱴᱟ᱾ ᱦᱟᱸᱰᱮ ᱫᱩᱣᱟᱹᱨ ᱥᱤᱧ ᱠᱟᱜ ᱢᱮ᱾ ᱠᱟᱴᱟ ᱢᱮᱫ ᱞᱮᱸᱜᱟ ᱥᱮᱫ ᱪᱟᱞᱟᱜ ᱠᱟᱱᱟ ᱞᱮ᱾ ᱚᱱᱟ ᱠᱚ ᱱᱤᱛᱚᱜ ᱠᱟᱴᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱛᱮᱦᱮᱧ ᱫᱚ ᱫᱟᱜ ᱨᱮᱞᱮ ᱩᱢᱩᱞ ᱟᱠᱟᱱᱟ ᱟᱹᱰᱤ ᱡᱳᱨᱥᱳᱨ᱾ ᱚᱲᱟᱜ ᱨᱮᱞᱮ ᱩᱢᱩᱞ ᱟᱠᱟᱱᱟ᱾ ᱚᱲᱟᱜ ᱨᱮᱞᱮ ᱩᱢᱩᱞ ᱟᱠᱟᱱᱟ, ᱢᱟᱱᱮ ᱟᱹᱰᱤ ᱡᱳᱨᱮ ᱫᱟᱜᱮᱜᱼᱟᱭ, ᱟᱹᱰᱤ ᱵᱟᱝ ᱴᱷᱤᱠᱮ ᱫᱟᱜᱮᱜᱼᱟᱭ᱾ ᱦᱮᱸ? ᱵᱟᱯᱟ, ᱫᱟᱜ ᱢᱟ ᱫᱟᱜ, ᱱᱚᱛᱮᱧ ᱧᱮᱞ ᱦᱚᱪᱚ ᱯᱮ ᱛᱟᱵᱚᱱᱟ ᱚᱠᱟ ᱞᱮᱠᱟᱭ ᱫᱟᱜᱮᱜᱼᱟᱭ, ᱢᱟᱱᱮ ᱟᱹᱰᱤ ᱵᱷᱚᱭᱟᱱᱚᱠ᱾ ᱟᱨ ᱢᱤᱫᱴᱟᱝ ᱟᱹᱰᱤ ᱨᱟᱹᱥᱠᱟᱹᱭ ᱵᱩᱡᱷᱟᱹᱣᱮᱫ, ᱫᱟᱜ ᱨᱮ ᱞᱚᱦᱚᱫᱚᱜ ᱤᱧ ᱧᱮᱞ ᱦᱚᱪᱚᱭᱮᱫ ᱯᱮ ᱛᱟᱵᱚᱱᱟ᱾ ᱩᱱᱤ ᱚᱸᱰᱮ ᱧᱮᱞᱮ ᱯᱮ, ᱱᱩᱜᱼᱩ ᱱᱩᱭ ᱢᱤᱴᱩ ᱪᱮᱬᱮ ᱠᱷᱩᱵ ᱛᱮᱫ ᱜᱮ ᱨᱟᱹᱥᱠᱟᱹᱭ ᱵᱩᱡᱷᱟᱹᱣᱮᱫᱼᱟᱭ ᱫᱟᱜ ᱨᱮ ᱞᱚᱦᱚᱫᱚᱜ᱾ ᱵᱟᱯᱟᱨᱮ, ᱚᱱᱠᱟᱭ ᱫᱟᱜᱮᱜᱼᱟᱭ ᱟᱨ ᱱᱩᱭ ᱠᱷᱩᱵ ᱠᱩᱥᱤᱜ ᱠᱟᱱᱟᱭ᱾ ᱧᱮᱞᱮ ᱛᱟᱵᱚᱱ ᱯᱮ, ᱠᱷᱩᱵ ᱛᱮᱫ ᱜᱮ ᱠᱩᱥᱤ ᱵᱩᱡᱷᱟᱹᱣᱮᱫᱼᱟᱭ ᱪᱮᱫ ᱪᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱫᱟᱜ ᱚᱠᱟ ᱞᱮᱠᱟ᱾ ᱵᱟᱯᱨᱮ, ᱵᱟᱯᱨᱮ᱾ ᱱᱚᱜᱼᱚᱭ ᱱᱚᱰᱮ ᱢᱚᱢᱚᱛᱟ ᱯᱮ ᱧᱮᱞ ᱫᱟᱲᱮᱭᱟᱜ ᱠᱟᱱᱟ, ᱱᱩᱭ ᱢᱟᱱᱮ ᱫᱟᱜ ᱧᱮᱞᱛᱮ ᱩᱰᱚᱠ ᱦᱮᱡ ᱟᱠᱟᱱᱟᱭ᱾ ᱚᱠᱟ ᱞᱮᱠᱟᱭ ᱫᱟᱜᱮᱜᱼᱟᱭ, ᱚᱲᱟᱜ ᱵᱷᱤᱛᱤᱨ ᱨᱮ ᱡᱟᱹᱯᱤᱫ ᱞᱮᱜᱼᱟᱭ, ᱟᱨ ᱱᱚᱛᱮ ᱫᱟᱜ ᱡᱚᱠᱷᱚᱱ ᱥᱟᱰᱮ ᱟᱸᱡᱚᱢ ᱠᱮᱜᱼᱟ, ᱚᱰᱚᱠ ᱦᱮᱡ ᱮᱱᱟ᱾ ᱧᱮᱞ ᱢᱮ ᱚᱠᱟ ᱞᱮᱠᱟᱭ ᱫᱟᱜᱮᱜᱼᱟᱭ᱾ ᱦᱮᱸ? ᱦᱳᱭ᱾ ᱞᱚᱦᱚᱫ ᱧᱚᱜᱚᱜ ᱟᱢ? ᱵᱟ, ᱨᱩᱣᱟᱹᱜ ᱟᱹᱧ ᱦᱟᱸᱜ᱾ ᱨᱩᱣᱟᱹᱜ ᱟᱢ ᱵᱟ? ᱫᱟᱜ ᱥᱟᱰᱮ ᱠᱟᱱᱟ᱾ ᱚ᱾ ᱵᱟᱝ ᱴᱷᱤᱠᱮ ᱫᱟᱜᱮᱜᱼᱟ, ᱛᱮᱦᱮᱧ ᱚᱠᱟ ᱞᱮᱠᱟ ᱥᱩᱴᱤᱝ ᱦᱩᱭᱩᱜᱼᱟ ᱥᱮ ᱵᱟᱝᱟ, ᱟᱹᱰᱤ ᱪᱤᱱᱛᱟᱹ ᱨᱮᱞᱮ ᱯᱟᱲᱟᱣ ᱟᱠᱟᱱᱟ᱾ ᱥᱮ ᱪᱟᱸᱫᱩ ᱫᱟ, ᱪᱮᱫ ᱮᱢ ᱞᱟᱹᱭᱮᱜᱼᱟ? ᱚᱱᱟᱜᱮ, ᱥᱮᱴᱮᱨ ᱠᱟᱛᱮ ᱱᱚᱜᱼᱚᱭ ᱥᱩᱴᱤᱝ ᱥᱴᱟᱨᱴᱚᱜ ᱞᱟᱦᱟ ᱨᱮᱜᱮ ᱫᱟᱜ ᱮ ᱡᱟᱹᱲᱤ ᱠᱮᱜᱼᱟ᱾ ᱟᱨ ᱟᱹᱥᱩᱲ ᱠᱷᱟᱱ ᱫᱚ ᱱᱟᱜ ᱦᱩᱭᱩᱜᱼᱟ, ᱵᱟᱝᱠᱷᱟᱱ ᱫᱚ ᱵᱟᱭ ᱦᱩᱭᱩᱜᱼᱟ᱾ ᱵᱟᱠᱷᱟᱡ ᱢᱟ ᱦᱟᱸᱜ ᱵᱟᱭ ᱜᱟᱱᱚᱜᱼᱟ᱾ ᱟᱹᱥᱩᱲ ᱥᱩᱢᱩᱝ ᱛᱮ ᱵᱟᱝᱟ, ᱞᱟᱭᱤᱴ ᱦᱚᱸ ᱧᱟᱢ ᱫᱚᱨᱠᱟᱨ, ᱨᱤᱢᱤᱞ ᱞᱟᱭᱤᱴ ᱦᱚᱸ ᱧᱟᱢ ᱫᱚᱨᱠᱟᱨ, ᱟᱹᱰᱤ ᱢᱩᱥᱠᱤᱞ᱾ ᱠᱷᱟᱱ ᱢᱟ ᱱᱟᱜ ᱜᱟᱱᱚᱜᱼᱟ, ᱵᱟᱝᱠᱷᱟᱱ ᱫᱚ ᱢᱩᱥᱠᱤᱞ ᱨᱮᱞᱮ ᱯᱟᱲᱟᱣᱮᱱᱟ ᱛᱮᱦᱮᱧ ᱫᱚ᱾ ᱟᱹᱰᱤ ᱮᱴᱟᱜ ᱞᱮᱠᱟᱭ ᱥᱟᱶᱟᱭᱟᱜ ᱵᱚᱱᱟ ᱵᱟᱝ? ᱟᱹᱰᱤ ᱮᱴᱟᱜ ᱞᱮᱠᱟ ᱱᱚᱣᱟ ᱫᱚ᱾ ᱵᱟᱯᱨᱮ᱾ ᱪᱮᱫ ᱮᱢ ᱢᱮᱱᱟ? ᱦᱟᱱᱛᱮ ᱱᱟᱛᱮ ᱨᱮᱞᱮ ᱡᱟᱨᱢᱟᱜ ᱛᱟᱨᱢᱟᱜ ᱠᱟᱱᱟ᱾ ᱦᱟᱱᱛᱮ ᱨᱮ ᱰᱟᱭᱨᱮᱠᱴᱚᱨ ᱜᱚᱢᱠᱮ ᱛᱟᱹᱠᱤᱱ ᱱᱚᱛᱮ ᱨᱮᱠᱤᱱ ᱛᱤᱸᱜᱩ ᱟᱠᱟᱱᱟ, ᱦᱟᱱᱛᱮ ᱠᱷᱚᱡ ᱠᱤᱱ, ᱩᱱᱠᱤᱱ ᱦᱚᱸ ᱫᱟᱜ ᱨᱮᱱᱟᱜ ᱪᱤᱛᱟᱹᱨ ᱠᱟᱹᱴᱤᱡ ᱠᱤᱱ ᱫᱮᱠᱷᱟᱣ ᱧᱚᱜᱮᱜᱼᱟ᱾ ᱵᱟᱯᱨᱮ᱾ ᱟᱨ ᱱᱚᱛᱮ ᱨᱮ ᱟᱞᱮᱨᱮᱱ ᱦᱤᱨᱳ ᱛᱟᱠᱚ ᱠᱚ ᱫᱩᱲᱩᱵ ᱟᱠᱟᱱᱟ ᱱᱚᱛᱮ ᱨᱮ᱾ ᱟᱹᱰᱤ ᱮᱴᱟᱜ ᱜᱮ, ᱢᱟᱱᱮ ᱪᱮᱫ ᱤᱧ ᱞᱟᱹᱭᱟ, ᱥᱤᱪᱩᱭᱮᱥᱚᱱ ᱟᱹᱰᱤ ᱢᱩᱥᱠᱤᱞ᱾ ᱱᱟᱛᱮ ᱨᱮ ᱦᱤᱨᱳᱭᱤᱱᱮ ᱡᱟᱹᱯᱤᱫ ᱠᱟᱜ ᱛᱟᱞᱮᱭᱟ, ᱟᱹᱲᱤᱥ ᱪᱟᱵᱟᱭᱮᱱᱟᱭ᱾ ᱟᱹᱰᱤ ᱜᱷᱟᱹᱲᱤᱡ ᱮ ᱫᱟᱜᱮᱫ ᱫᱚᱭ᱾ ᱚᱱᱟ ᱦᱩᱭᱩᱜ ᱠᱟᱱᱟ ᱠᱟᱛᱷᱟ᱾ ᱚᱱᱟ ᱦᱩᱭᱱᱟ ᱠᱟᱛᱷᱟ᱾ ᱱᱚᱛᱮ ᱨᱮ ᱟᱞᱮᱨᱮᱱ ᱰᱤᱳᱯᱤ ᱡᱷᱚᱛᱚ ᱠᱚ ᱦᱟᱸᱰᱮ ᱱᱟᱰᱮ ᱠᱚ ᱫᱩᱲᱩᱵ ᱪᱟᱵᱟ ᱟᱠᱟᱱᱟ᱾ ᱪᱮᱫ ᱪᱤᱠᱟᱹ ᱦᱩᱭᱩᱜ ᱠᱟᱱᱟ ᱫᱮᱠᱷᱤᱵᱟ, ᱵᱟᱞᱮ ᱴᱷᱤᱠᱟᱹ ᱫᱟᱲᱮᱭᱟᱜ ᱠᱟᱱᱟ ᱪᱮᱫ ᱦᱚᱸ ᱥᱤᱪᱩᱭᱮᱥᱚᱱ᱾ ᱟᱨ ᱛᱮᱦᱮᱧ ᱫᱚ ᱠᱟᱴᱠᱚᱢ ᱥᱟᱵ ᱦᱩᱭ ᱟᱠᱟᱱᱟ᱾ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱛᱤᱱᱟᱹᱜ ᱰᱮᱧᱡᱟᱨ ᱮ ᱧᱮᱞᱚᱜ ᱠᱟᱱᱟᱭ᱾ ᱱᱚᱝᱠᱟᱱ ᱠᱚ ᱜᱮ ᱢᱤᱫ ᱵᱟᱹᱞᱴᱤ ᱞᱮ ᱥᱟᱵ ᱠᱟᱜ ᱠᱚᱣᱟ᱾ ᱱᱚᱣᱟ ᱥᱩᱨ ᱨᱮ ᱢᱤᱫᱴᱟᱝ ᱱᱟᱞᱟ ᱪᱟᱞᱟᱣ ᱟᱠᱟᱱᱟ, ᱫᱟᱜ ᱮ ᱡᱟᱹᱲᱤ ᱠᱮᱜᱼᱟᱭ ᱥᱮ, ᱤᱱᱟᱹ ᱛᱟᱭᱚᱢ ᱱᱩᱠᱩ ᱠᱚ ᱚᱰᱚᱠ ᱡᱟᱣᱨᱟ ᱞᱮᱱᱟ᱾ ᱛᱚ ᱧᱤᱫᱟᱹ ᱵᱮᱲᱟ ᱯᱩᱨᱟᱹ ᱞᱮ ᱥᱟᱵ ᱠᱮᱫ ᱠᱚᱣᱟ ᱢᱤᱫ ᱵᱟᱹᱞᱴᱤ, ᱟᱹᱰᱤ ᱨᱟᱹᱥᱠᱟᱹ ᱜᱮ᱾ ᱱᱩᱜᱼᱩᱭ ᱯᱮ ᱧᱮᱞ ᱫᱟᱲᱮᱭᱟᱭ ᱠᱟᱱᱟ ᱚᱠᱟ ᱞᱮᱠᱟᱭ ᱧᱮᱞᱚᱜ ᱠᱟᱱᱟᱭ, ᱫᱷᱤᱨᱤ ᱠᱟᱴᱠᱚᱢ᱾ ᱟᱨ ᱯᱷᱟᱭᱱᱟᱞᱤ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱣᱩᱴᱰᱳᱨ ᱞᱳᱠᱮᱥᱚᱱ ᱨᱮ ᱥᱮᱴᱮᱨ ᱦᱩᱭ ᱟᱠᱟᱱᱟ᱾ ᱟᱨ ᱱᱚᱣᱟ ᱫᱚ ᱦᱟᱸᱜ ᱯᱷᱩᱞᱡᱷᱚᱨᱤ ᱟᱹᱛᱩ᱾ ᱱᱚᱣᱟ ᱫᱚ ᱦᱟᱸᱜ ᱚᱠᱟᱨᱤᱧ ᱞᱟᱹᱭᱟ, ᱱᱚᱣᱟ ᱫᱚ ᱦᱟᱸᱜ ᱞᱮ ᱵᱚᱞᱚᱭᱮᱱᱟ ᱟᱵᱚ ᱵᱤᱥᱚᱭ ᱪᱷᱚᱠᱚ ᱠᱷᱚᱡ ᱢᱟᱲᱟᱝ ᱧᱚᱜ ᱞᱮ ᱪᱟᱞᱟᱣᱮᱱᱟ, 2-3 ᱠᱤᱞᱳᱢᱤᱴᱟᱨ ᱡᱚᱡᱚᱢ ᱥᱮᱫ ᱞᱮ ᱵᱚᱞᱚ ᱦᱮᱡ ᱮᱱᱟ᱾ ᱡᱚᱡᱚᱢ ᱥᱮᱫ ᱥᱤᱫᱷᱟᱹ ᱞᱮ ᱦᱮᱡ ᱮᱱᱟ, ᱵᱩᱨᱩ ᱯᱷᱮᱰᱟᱛ ᱢᱮᱱᱫᱚ ᱵᱩᱨᱩ ᱫᱷᱟᱨᱮ᱾ ᱛᱚ ᱱᱚᱛᱮᱱᱟᱜ ᱟᱹᱛᱩ ᱠᱟᱱᱟ᱾ ᱛᱚ ᱱᱚᱰᱮ ᱜᱮ ᱦᱟᱸᱜ ᱛᱮᱦᱮᱧᱟᱜ ᱥᱩᱴᱤᱝ ᱞᱳᱠᱮᱥᱚᱱ ᱫᱚ ᱢᱮᱱᱟᱜ ᱠᱟᱜᱼᱟ᱾ ᱟᱨ ᱱᱚᱜᱼᱚ ᱱᱚᱝᱠᱟ ᱱᱚᱰᱮᱱᱟᱜ ᱵᱷᱤᱛᱤᱨ, ᱱᱚᱣᱟ ᱫᱚ ᱦᱟᱸᱜ ᱵᱷᱤᱛᱨᱤ ᱯᱟᱥᱴᱟ ᱵᱚᱞᱚ ᱠᱟᱛᱮᱫ ᱦᱟᱸᱜ ᱱᱚᱣᱟ ᱥᱤᱱ ᱫᱚᱧ ᱧᱮᱞ ᱦᱚᱪᱚᱭᱮᱫ ᱯᱮ ᱛᱟᱵᱚᱱᱟ᱾ ᱵᱟᱦᱨᱮ ᱯᱟᱥᱴᱟ ᱨᱮᱱᱟᱜ ᱥᱤᱱ ᱫᱚ ᱵᱷᱮᱜᱟᱨ ᱜᱮᱭᱟ, ᱚᱱᱛᱮ ᱠᱟᱹᱴᱤᱡ ᱵᱚᱱ ᱪᱟᱞᱟᱜᱼᱟ, ᱚᱱᱛᱮ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱵᱟᱦᱨᱮ ᱯᱟᱥᱴᱟ ᱠᱟᱹᱴᱤᱡ ᱛᱟᱞᱟᱝ ᱮᱴᱟᱜ ᱫᱷᱟᱨᱟ ᱦᱟᱸᱜ ᱧᱮᱞᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱝᱠᱟ ᱵᱟᱦᱨᱮ ᱯᱟᱥᱴᱟ᱾ ᱱᱚᱣᱟ ᱫᱚ ᱴᱚᱞᱟ, ᱴᱚᱞᱟ ᱠᱟᱱᱟ ᱦᱟᱸᱜ᱾ ᱱᱚᱛᱮ ᱨᱮ ᱦᱟᱱᱛᱮ ᱜᱚᱲᱤ ᱪᱟᱞᱟᱣᱮᱱᱟ, ᱱᱟᱛᱮ ᱜᱚᱲᱤ ᱪᱟᱞᱟᱣᱮᱱᱟ, ᱱᱟᱛᱮ ᱟᱨᱦᱚᱸ ᱢᱮᱱᱟᱜ ᱠᱟᱜ ᱜᱮᱭᱟ ᱢᱚᱴᱟᱢᱩᱴᱤ ᱟᱭᱢᱟ ᱜᱟᱱ ᱜᱚᱲᱤ᱾ ᱛᱚ ᱟᱞᱮ ᱫᱚ ᱦᱟᱸᱜ ᱱᱤᱛ ᱫᱚ ᱵᱷᱤᱛᱤᱨ ᱨᱮ ᱦᱟᱸᱜ ᱥᱩᱴᱤᱝ ᱦᱮᱱᱟᱜ ᱠᱟᱜᱼᱟ, ᱛᱚ ᱚᱱᱟ ᱠᱷᱟᱹᱛᱤᱨ ᱵᱷᱤᱛᱨᱤ ᱯᱟᱥᱴᱟ ᱦᱟᱸᱜ ᱞᱮ ᱦᱮᱡ ᱟᱠᱟᱱᱟ, ᱵᱚᱞᱚ ᱦᱮᱡ ᱟᱠᱟᱱᱟᱞᱮ᱾ ᱛᱚ ᱴᱷᱤᱠ ᱜᱮᱭᱟ, ᱟᱨ ᱵᱟᱫ ᱵᱟᱹᱠᱤ ᱪᱮᱫ ᱠᱚᱠᱚ ᱪᱤᱠᱟᱹᱭᱮᱫ ᱛᱟᱞᱮᱭᱟ ᱧᱮᱞ ᱠᱚᱣᱟ ᱵᱚᱱ᱾ ᱱᱚᱰᱮ ᱪᱟᱸᱫᱩ ᱫᱟ ᱛᱟᱹᱠᱤᱱ ᱟᱹᱰᱤ ᱵᱮᱥᱛᱚ ᱨᱮ, ᱚᱠᱟ ᱥᱮᱱ ᱵᱤᱱ ᱪᱟᱞᱟᱜ ᱠᱟᱱᱟ? ᱟᱹᱞᱤᱧ ᱚᱸᱰᱮ ᱠᱮᱲᱮᱧ ᱠᱮᱲᱮᱧᱚᱜ ᱠᱟᱱᱟ ᱠᱚ, ᱢᱟᱭᱤᱱᱰ ᱨᱮ ᱵᱟᱝ ᱵᱚᱞᱚᱱ ᱠᱟᱱᱟ ᱥᱠᱨᱤᱯᱴ, ᱚᱱᱟᱛᱮ ᱢᱤᱫ ᱫᱷᱟᱨᱮ ᱥᱮᱱ᱾ ᱟᱪᱪᱷᱟ, ᱟᱪᱪᱷᱟ, ᱢᱤᱫ ᱫᱷᱟᱨᱮ ᱦᱟᱱᱛᱮ ᱨᱮ ᱠᱟᱹᱴᱤᱡ ᱢᱟᱭᱤᱱᱰ ᱵᱤᱱ ᱠᱚᱱᱥᱮᱱᱴᱨᱮᱴ ᱟᱹᱜᱩᱭᱟ᱾ ᱦᱳᱭ᱾ ᱱᱟᱯᱟᱭ ᱠᱟᱱ ᱜᱮᱭᱟ, ᱚᱸᱰᱮ ᱫᱚ ᱟᱹᱰᱤ ᱰᱷᱮᱨ ᱠᱚ ᱤᱭᱟᱹᱜ ᱠᱟᱱᱟ᱾ ᱟᱨᱦᱚᱸ ᱦᱟᱱᱛᱮ ᱨᱮ ᱟᱫᱷᱟᱱ ᱠᱚ ᱪᱷᱩᱴᱟᱹᱣ ᱟᱠᱟᱱ ᱛᱟᱞᱮᱭᱟ᱾ ᱦᱳᱭ, ᱦᱳᱭ, ᱥᱮᱴᱚᱯ ᱵᱮᱱᱟᱣ᱾ ᱥᱩᱴᱤᱝ ᱫᱚ ᱱᱟᱦᱟᱜ ᱟᱹᱰᱤ ᱡᱳᱨᱥᱳᱨ ᱜᱮᱞᱮ ᱪᱷᱩᱴᱟᱹᱣ ᱟᱠᱟᱱᱟ, ᱡᱟᱦᱟᱸ ᱛᱤᱱᱟᱹᱜ ᱞᱮ ᱫᱟᱲᱮᱭᱟᱜ ᱠᱟᱱᱟ ᱱᱟᱦᱟᱜ, ᱱᱤᱛ ᱫᱚ ᱱᱟᱦᱟᱜ ᱞᱮ ᱪᱷᱩᱴᱟᱹᱣ ᱟᱠᱟᱱ ᱜᱮᱭᱟ᱾ ᱡᱟᱭᱦᱳᱠ, ᱢᱚᱴᱟᱢᱩᱴᱤ ᱪᱷᱩᱴᱟᱹᱣ ᱦᱩᱭ ᱟᱠᱟᱱᱟ, ᱨᱮᱡᱟᱞᱴ ᱢᱟ ᱦᱟᱸᱜ ᱵᱟᱵᱚᱱ ᱞᱟᱹᱭ ᱫᱟᱲᱮᱭᱟᱜ ᱠᱟᱱᱟ᱾ ᱱᱤᱛ ᱨᱮ ᱡᱟᱭᱦᱳᱠ, ᱱᱤᱛ ᱨᱮᱢᱟ ᱦᱟᱸᱜ, ᱱᱤᱛ ᱫᱚ ᱟᱞᱮ ᱠᱟᱹᱢᱤᱭᱮᱫᱼᱟ ᱞᱮ ᱱᱤᱛ ᱫᱚ ᱦᱟᱸᱜ᱾ ᱠᱟᱹᱢᱤ ᱠᱚ ᱪᱟᱵᱟ ᱞᱮᱱ ᱜᱮ ᱦᱟᱸᱜ ᱵᱚᱱ ᱵᱟᱲᱟᱭ ᱫᱟᱲᱮᱭᱟᱜᱼᱟ᱾ ᱵᱟᱲᱟᱭ ᱫᱟᱲᱮᱭᱟᱜᱼᱟ᱾ ᱛᱚ ᱴᱷᱤᱠ ᱜᱮᱭᱟ ᱛᱟᱵᱚᱱ, ᱪᱚᱞᱚ᱾ ᱟᱹᱰᱤ ᱱᱟᱯᱟᱭ᱾ ᱱᱚᱰᱮ ᱟᱵᱚᱨᱮᱱ ᱰᱟᱭᱨᱮᱠᱴᱚᱨ ᱜᱚᱢᱠᱮ ᱢᱮᱱᱟᱜ ᱠᱤᱱᱟ᱾ ᱡᱚᱦᱟᱨ ᱜᱮ ᱜᱚᱢᱠᱮ, ᱠᱟᱹᱴᱤᱡ᱾ ᱡᱚᱦᱟᱨ ᱜᱮ, ᱡᱚᱦᱟᱨ ᱜᱮ, ᱟᱹᱰᱤ ᱟᱹᱰᱤ ᱡᱚᱦᱟᱨ᱾ ᱟᱨ ᱛᱮᱦᱮᱧ ᱟᱹᱰᱤ ᱠᱟᱹᱢᱤ ᱡᱳᱨᱥᱳᱨ ᱨᱮ ᱢᱮᱱᱟᱜ ᱟᱠᱟᱫ ᱞᱮᱭᱟ᱾ ᱦᱳᱭ, ᱦᱳᱭ, ᱦᱳᱭ᱾ ᱟᱨ ᱛᱮᱦᱮᱧ ᱢᱟᱨᱟᱝ ᱢᱩᱵᱷᱤ ᱨᱮ ᱠᱟᱹᱢᱤ ᱞᱮ ᱪᱟᱹᱞᱩ ᱟᱠᱟᱱᱟ᱾ ᱪᱟᱹᱞᱩ ᱟᱠᱟᱱᱟ, ᱟᱹᱰᱤ ᱡᱳᱨᱥᱳᱨ ᱦᱟᱸᱜ᱾ ᱵᱟᱦᱟᱫᱩᱨ ᱵᱟᱹᱵᱩ ᱛᱟᱹᱠᱤᱱ ᱦᱚᱸ ᱥᱟᱢᱤᱞ ᱢᱮᱱᱟᱜ ᱠᱤᱱᱟ᱾ ᱟᱨ ᱛᱮᱦᱮᱧ ᱱᱩᱠᱩ ᱠᱚ ᱧᱮᱞ ᱠᱟᱛᱮ ᱟᱯᱮ ᱯᱟᱞᱮ ᱯᱮ ᱢᱮᱱᱟ, ᱱᱚᱣᱟ ᱫᱚ ᱯᱩᱨᱟᱹ ᱠᱚᱢᱮᱰᱤ ᱵᱷᱤᱰᱤᱭᱳ ᱠᱟᱱᱟ᱾ ᱱᱟᱥᱮ ᱱᱟᱥᱮ ᱜᱮ ᱢᱮᱱᱟᱜᱼᱟ᱾ ᱦᱳᱭ, ᱠᱚᱢᱮᱰᱤ ᱥᱤᱱ ᱠᱚ ᱱᱟᱥᱮ ᱱᱟᱥᱮ ᱢᱮᱱᱟᱜ ᱠᱟᱜ ᱜᱮᱭᱟ᱾ ᱚᱱᱟ ᱨᱮ ᱢᱮᱱᱟᱜ ᱠᱚᱣᱟ, ᱠᱤᱱᱛᱩ ᱥᱤᱨᱤᱭᱟᱥᱱᱮᱥ ᱨᱮ ᱢᱮᱱᱟᱜ ᱠᱟᱜ ᱠᱤᱱᱟ᱾ ᱦᱳᱭ, ᱦᱳᱭ, ᱯᱩᱨᱟᱹ ᱥᱤᱨᱤᱭᱟᱥ᱾ ᱯᱩᱨᱟᱹ ᱢᱮᱱᱮᱡᱟᱨ ᱯᱚᱫᱚᱵᱤ ᱨᱮ ᱢᱮᱱᱟᱜ ᱠᱤᱱᱟ᱾ ᱟᱹᱰᱤ ᱢᱟᱨᱟᱝ ᱯᱚᱫᱚᱵᱤ ᱜᱮ ᱡᱟᱹᱨᱩᱲ᱾ ᱦᱮᱸ᱾ ᱛᱚ ᱴᱷᱤᱠ ᱜᱮᱭᱟ, ᱴᱷᱤᱠ ᱜᱮᱭᱟ, ᱱᱤᱦᱟᱹᱛᱤ, ᱱᱤᱦᱟᱹᱛᱤ, ᱴᱷᱤᱠ ᱜᱮᱭᱟ᱾ ᱛᱚ ᱱᱚᱜᱼᱚ ᱱᱚᱝᱠᱟ ᱟᱹᱰᱤ ᱡᱳᱨᱥᱳᱨ ᱜᱮ ᱠᱟᱹᱢᱤ ᱦᱚᱨᱟ ᱠᱚᱫᱚ ᱪᱟᱹᱞᱩ ᱟᱠᱟᱱᱟ᱾ ᱱᱚᱰᱮ ᱟᱵᱚ ᱱᱤᱛᱩ ᱢᱮᱰᱟᱢ ᱛᱤᱠᱤᱱ ᱠᱤᱱ ᱫᱩᱲᱩᱵ ᱧᱚᱜ ᱟᱠᱟᱱᱟ, ᱥᱟᱡᱟᱜ ᱠᱟᱱᱟ ᱠᱤᱱ᱾ ᱪᱮᱫ ᱪᱚᱝ ᱥᱟᱡᱟᱜ ᱠᱟᱱᱟᱢ ᱥᱮ ᱪᱮᱫ? ᱦᱮᱸ, ᱥᱟᱡᱟᱣ ᱦᱩᱭᱱᱟᱢ ᱥᱮ ᱟᱹᱣᱨᱤ? ᱯᱩᱨᱟᱹᱯᱩᱨᱤ ᱥᱟᱡᱟᱣ ᱦᱩᱭ ᱟᱠᱟᱱᱟ᱾ ᱥᱤᱱ ᱥᱮᱴᱮᱨ ᱟᱠᱟᱱ ᱛᱟᱢᱟ ᱯᱟᱞᱮ? ᱥᱮᱴᱮᱨᱚᱜ ᱞᱟᱹᱜᱤᱫ᱾ ᱦᱳᱭ, ᱥᱮᱴᱮᱨᱚᱜ ᱞᱟᱹᱜᱤᱫ ᱢᱟ᱾ ᱟᱹᱰᱤ ᱱᱟᱯᱟᱭ᱾ ᱡᱟᱦᱳ, ᱱᱚᱜᱼᱚ ᱱᱚᱝᱠᱟ ᱦᱟᱸᱜ ᱢᱤᱫᱴᱷᱮᱡ ᱞᱮ ᱦᱮᱡ ᱧᱟᱯᱟᱢ ᱮᱱᱟ ᱥᱩᱴᱤᱝ ᱚᱠᱛᱚ᱾ ᱟᱨ ᱟᱹᱰᱤ ᱫᱤᱱ ᱯᱚᱨᱮ ᱚᱱᱠᱟ ᱢᱟ ᱦᱟᱸᱜ ᱢᱟᱲᱟᱝ ᱠᱚᱦᱚᱸ ᱚᱱᱠᱟ ᱢᱟ ᱛᱟᱞᱟ ᱠᱚᱨᱮ ᱵᱟᱞᱮ ᱧᱮᱯᱮᱞ ᱵᱟᱲᱟ ᱟᱠᱟᱱᱟ᱾ ᱡᱟᱦᱳ, ᱯᱷᱟᱭᱱᱟᱞᱤ ᱟᱫᱚ ᱠᱟᱹᱢᱤ ᱤᱫᱤ ᱠᱟᱛᱮᱫ ᱜᱮ ᱦᱟᱸᱜ ᱮᱢ ᱧᱮᱯᱮᱞᱟ᱾ ᱦᱟᱱᱮ ᱟᱹᱰᱤ ᱥᱮᱫᱟᱭ ᱨᱮ ᱟᱹᱞᱤᱧ ᱢᱟᱞᱤᱧ ᱧᱮᱯᱮᱞ ᱞᱮᱱ ᱩᱱ ᱡᱚᱠᱷᱟᱜ ᱥᱩᱴᱤᱝ ᱵᱤᱫᱟᱹᱞ, ᱤᱱᱟᱹ ᱛᱟᱞᱟ ᱠᱚᱨᱮ ᱢᱟ ᱡᱮ ᱡᱟᱦᱟᱨ ᱠᱟᱹᱢᱤ ᱨᱮ ᱵᱮᱥᱛᱚ᱾ ᱡᱟᱦᱳ, ᱟᱹᱰᱤ ᱫᱤᱱ ᱯᱚᱨᱮ ᱯᱷᱟᱭᱱᱟᱞᱤ ᱫᱩᱥᱨᱟᱹ ᱦᱟᱸᱜ ᱢᱤᱫᱴᱷᱮᱡ ᱠᱟᱹᱢᱤ ᱦᱩᱭᱩᱜ ᱠᱟᱱᱟ, ᱢᱟᱱᱮ ᱢᱤᱫᱴᱮᱱ ᱢᱩᱵᱷᱤ ᱨᱮ ᱦᱟᱸᱜ ᱡᱚᱛᱚ ᱦᱚᱲᱟᱜ ᱜᱮ ᱦᱟᱸᱜ ᱥᱤᱱ ᱢᱮᱱᱟᱜ ᱠᱟᱜᱼᱟ᱾ ᱟᱫᱚ ᱦᱟᱸᱜ ᱡᱟᱦᱟᱸᱭ ᱧᱮᱧᱮᱞ ᱦᱚᱲ ᱢᱟ ᱦᱟᱸᱜ ᱡᱚᱛᱚ ᱦᱚᱲ ᱜᱮ ᱦᱟᱸᱜ ᱮ ᱧᱮᱞ ᱫᱟᱲᱮᱭᱟᱵᱚᱱᱟ᱾ ᱟᱹᱰᱤ ᱠᱩᱥᱤ ᱵᱩᱡᱷᱟᱹᱣᱮᱱᱟ᱾ ᱴᱷᱤᱠ ᱜᱮᱭᱟ, ᱢᱟ ᱟᱨ ᱪᱮᱫ ᱠᱟᱹᱢᱤ ᱠᱚ ᱢᱮᱱᱟᱜᱼᱟ ᱠᱟᱹᱢᱤ? ᱤᱧ ᱱᱟᱛᱮ ᱧᱮᱞᱮᱫ ᱠᱚᱣᱟᱧ ᱵᱟᱫ ᱵᱟᱹᱠᱤ ᱦᱚᱲ ᱪᱮᱫ ᱠᱚ ᱪᱤᱠᱟᱹᱭᱮᱫᱼᱟ᱾ ᱱᱚᱛᱮ ᱨᱮ ᱟᱵᱚ ᱦᱤᱨᱳ ᱢᱮᱱᱟᱭ ᱠᱟᱫᱮᱭᱟ ᱱᱚᱛᱮ ᱨᱮ᱾ ᱯᱷᱟᱭᱱᱟᱞᱤ᱾ ᱦᱮᱞᱳ, ᱡᱚᱦᱟᱨ ᱜᱮ᱾ ᱟᱹᱰᱤ ᱠᱩᱨᱩᱢᱩᱴᱩ, ᱠᱩᱨᱩᱢᱩᱴᱩ ᱫᱚ ᱵᱟᱝ, ᱟᱹᱰᱤ ᱦᱮᱵᱤ ᱠᱩᱨᱩᱢᱩᱴᱩ᱾ ᱟᱹᱰᱤ ᱦᱮᱵᱤ ᱠᱩᱨᱩᱢᱩᱴᱩ ᱪᱷᱩᱴᱟᱹᱣ ᱦᱩᱭ ᱟᱠᱟᱱᱟ᱾ ᱪᱷᱩᱴᱟᱹᱣ ᱦᱩᱭ ᱟᱠᱟᱱᱟ᱾ ᱯᱩᱨᱟᱹ ᱡᱚᱛᱚ ᱦᱚᱲ ᱡᱮ ᱡᱟᱦᱟᱸ ᱠᱟᱹᱢᱤ ᱨᱮ ᱵᱤᱡᱤ ᱨᱮ ᱢᱮᱱᱟᱜ ᱠᱚᱣᱟ, ᱟᱨᱴᱤᱥᱴ ᱠᱚᱣᱟᱜ ᱰᱟᱭᱞᱚᱜ ᱨᱤᱦᱟᱨᱥᱟᱞ, ᱞᱟᱭᱤᱴ ᱢᱮᱱ ᱟᱠᱚᱣᱟᱜ ᱞᱟᱭᱤᱴ ᱠᱟᱹᱢᱤ᱾ ᱡᱚᱛᱚ ᱦᱚᱲ ᱡᱮ ᱡᱟᱦᱟᱨ ᱠᱟᱹᱢᱤ ᱨᱮ, ᱟᱨ ᱫᱟᱫᱟ ᱦᱚᱸ ᱟᱹᱠᱤᱱᱟᱜ ᱠᱟᱹᱢᱤ᱾ ᱟᱹᱞᱤᱧᱟᱜ ᱠᱟᱹᱢᱤ ᱨᱮ ᱞᱤᱧ ᱪᱷᱩᱴᱟᱹᱜᱼᱟ᱾ ᱟᱪᱪᱷᱟ, ᱴᱷᱤᱠ ᱜᱮᱭᱟ, ᱠᱚᱢ ᱠᱚᱢ ᱫᱷᱟᱨᱟ ᱜᱮᱵᱚᱱ ᱨᱚᱯᱚᱲᱟ᱾ ᱱᱚᱛᱮ ᱨᱮ ᱢᱟᱱᱮ ᱨᱤᱦᱟᱨᱥᱟᱞ ᱧᱚᱜᱮᱫ, ᱢᱟᱱᱮ ᱨᱤᱦᱟᱨᱥᱟᱞ ᱧᱚᱜᱮᱫ ᱟᱠᱚ ᱢᱚᱴᱟᱢᱩᱴᱤ ᱦᱟᱸᱜ ᱪᱮᱫ ᱥᱚᱴ ᱦᱟᱸᱜ ᱪᱟᱞᱟᱜᱼᱟ ᱚᱱᱟ ᱨᱮᱱᱟᱜ᱾ ᱨᱟᱱᱤ ᱢᱮᱰᱟᱢ ᱛᱟᱹᱠᱤᱱ ᱦᱟᱸᱜ ᱱᱚᱛᱮ ᱨᱮᱠᱤᱱ ᱫᱩᱲᱩᱵ ᱟᱠᱟᱱᱟ᱾ ᱡᱳᱨᱥᱳᱨ ᱢᱟᱲᱟᱝ ᱨᱮ ᱨᱤᱦᱟᱨᱥᱟᱞ ᱵᱟᱝ ᱞᱮᱠᱷᱟᱱ ᱦᱟᱱᱛᱮ ᱢᱟᱱᱮ ᱚᱱᱟ ᱴᱮᱠ ᱦᱟᱛᱟᱣ ᱡᱚᱠᱷᱟᱜ ᱯᱨᱚᱵᱞᱮᱢᱚᱜᱼᱟ, ᱚᱱᱟ ᱠᱷᱟᱹᱛᱤᱨ ᱡᱳᱨᱥᱳᱨ ᱪᱷᱩᱴᱟᱹᱣ ᱟᱠᱟᱱ ᱛᱟᱞᱮᱭᱟ ᱠᱚ᱾ ᱛᱚ ᱴᱷᱤᱠ ᱜᱮᱭᱟ, ᱟᱨ ᱠᱤᱪᱷᱩ ᱜᱷᱟᱹᱲᱤᱡ ᱯᱚᱨᱮ ᱪᱮᱫ ᱠᱚᱞᱮ ᱪᱤᱠᱟᱹᱭᱮᱫᱼᱟ ᱦᱟᱸᱜ ᱵᱚᱱ ᱵᱟᱲᱟᱭ ᱫᱟᱲᱮᱭᱟᱜᱼᱟ᱾ ᱱᱤᱛ ᱵᱟᱠᱷᱨᱟ ᱫᱚ ᱱᱤᱝᱠᱟᱹ ᱜᱮ᱾ ᱟᱨ ᱯᱷᱟᱭᱱᱟᱞᱤ ᱜᱟᱛᱮ ᱠᱚ, ᱛᱮᱦᱮᱧ ᱫᱚ ᱦᱟᱸᱜ ᱠᱮᱢᱯ ᱵᱚᱱᱫᱚᱜ ᱠᱟᱱ ᱛᱟᱞᱮᱭᱟ, ᱡᱟᱦᱟᱸ ᱯᱷᱤᱞᱢ ᱥᱩᱴᱤᱝ ᱪᱟᱹᱞᱩ ᱞᱮᱱᱟ ᱟᱱᱮᱢᱥ ᱯᱷᱤᱞᱢ ᱯᱨᱚᱰᱟᱠᱥᱚᱱ ᱯᱟᱦᱴᱟ ᱠᱷᱚᱱ ᱡᱤᱣᱤ ᱨᱤᱱᱤᱡ ᱨᱟᱹᱱᱤ, ᱚᱱᱟ ᱨᱮᱱᱟᱜ ᱛᱮᱦᱮᱧ ᱫᱚ ᱦᱟᱸᱜ ᱢᱩᱪᱟᱹᱫ ᱢᱟᱦᱟ, ᱢᱮᱱᱫᱚ ᱠᱮᱢᱯ ᱵᱚᱱᱫᱚᱜ ᱠᱟᱱᱟ᱾ ᱢᱤᱫᱴᱟᱝ ᱯᱷᱮᱡᱽ ᱠᱮᱢᱯ ᱵᱚᱱᱫᱚᱜ ᱠᱟᱱᱟ ᱟᱨ ᱢᱤᱫᱴᱟᱝ ᱯᱷᱮᱡᱽ ᱨᱮ ᱦᱟᱸᱜ ᱟᱨᱦᱚᱸ ᱧᱮᱯᱮᱞ ᱦᱩᱭᱩᱜᱼᱟ ᱯᱟᱞᱮ᱾ ᱟᱫᱚ ᱢᱩᱪᱟᱹᱫ ᱫᱷᱟᱣ ᱵᱟᱠᱷᱨᱟ ᱱᱩᱠᱩ ᱠᱚ ᱧᱮᱞ ᱠᱚ ᱛᱟᱵᱚᱱ ᱯᱮ᱾ ᱧᱟᱯᱟᱢ ᱦᱩᱭᱩᱜᱼᱟ ᱥᱮ ᱟᱨ ᱵᱟᱝᱟ? ᱡᱟᱦᱟᱸ ᱛᱤᱱᱟᱹᱜ ᱜᱮ ᱦᱟᱸᱜ 10-15 ᱫᱤᱱ ᱞᱮ ᱛᱟᱦᱮᱸ ᱠᱟᱱᱟ, ᱤᱱᱟᱹ ᱵᱷᱤᱛᱤᱨ ᱨᱮ ᱡᱟᱦᱟᱸ ᱜᱮ ᱟᱞᱮ ᱵᱷᱤᱛᱤᱨ ᱨᱮ ᱡᱟᱦᱟᱸ ᱜᱮ ᱦᱟᱸᱜ ᱪᱟᱞᱟᱣ ᱟᱠᱟᱱᱟ, ᱟᱹᱰᱤ ᱢᱚᱡᱽ, ᱟᱹᱰᱤ ᱦᱟᱱᱛᱮ ᱥᱤᱵᱟ ᱜᱚᱢᱠᱮ ᱛᱟᱹᱠᱤᱱ ᱠᱤᱱ ᱪᱟᱞᱟᱣᱮᱱ ᱛᱟᱵᱚᱱᱟ, DOP᱾ ᱟᱨ ᱱᱚᱜᱼᱚ ᱱᱚᱝᱠᱟ ᱟᱨ ᱪᱮᱫ ᱵᱤᱱ ᱞᱟᱹᱭ ᱧᱚᱜᱟ ᱢᱩᱪᱟᱹᱫ ᱢᱟᱦᱟ ᱨᱮ ᱛᱮᱦᱮᱧᱟᱜ? ᱢᱮᱱ ᱠᱷᱚᱱ ᱢᱮᱱ ᱫᱟᱜ ᱡᱚᱨᱚᱜ ᱠᱟᱱᱟ ᱥᱮ ᱵᱟᱝᱟ? ᱟᱹᱰᱤ ᱜᱟᱱ ᱡᱚᱨᱚᱜ ᱠᱟᱱᱟ᱾ ᱟᱹᱰᱤ ᱜᱟᱱ ᱡᱚᱨᱚᱜ ᱠᱟᱱᱟ᱾ ᱧᱮᱞ ᱜᱮ ᱵᱟᱝ ᱧᱮᱞᱚᱜ ᱠᱟᱱᱟ᱾ ᱧᱮᱞ ᱜᱮ ᱵᱟᱭ ᱧᱮᱞᱚᱜ ᱠᱟᱱᱟ, ᱢᱮᱱᱠᱷᱟᱱ ᱢᱚᱱᱮ ᱨᱮᱫᱚ ᱠᱚᱥᱴᱚ ᱵᱩᱡᱷᱟᱹᱜ ᱠᱚᱥᱴᱚ ᱵᱩᱡᱷᱟᱹᱜ ᱠᱟᱱᱟ᱾ ᱢᱤᱫᱴᱟᱝ 10 ᱫᱤᱱ ᱨᱮᱱᱟᱜ, 10 ᱫᱤᱱ ᱠᱷᱚᱱ ᱡᱟᱹᱥᱛᱤ ᱦᱩᱭᱱᱟ ᱱᱚᱰᱮ ᱛᱟᱦᱮᱸ ᱦᱳᱭ, ᱦᱳᱭ, ᱠᱟᱛᱮ᱾ ᱢᱟᱱᱮ ᱯᱷᱮᱢᱤᱞᱤ ᱞᱮᱠᱟᱞᱮ ᱛᱟᱦᱮᱸ ᱠᱟᱱᱟ, ᱡᱟᱭᱦᱳᱠ ᱫᱟᱠᱟ ᱩᱛᱩ ᱠᱚ ᱢᱤᱫ ᱴᱷᱮᱱ ᱜᱮᱞᱮ ᱡᱚᱢᱮᱫ ᱛᱟᱦᱮᱸᱜᱼᱟ᱾ ᱟᱡᱟᱜ ᱩᱛᱩ ᱦᱚᱸᱞᱮ ᱡᱚᱢᱮᱫ ᱛᱟᱦᱮᱸᱜ, ᱟᱞᱮᱭᱟᱜ ᱩᱛᱩ ᱦᱚᱸ ᱟᱡ ᱮ ᱡᱚᱢᱮᱫ ᱛᱟᱦᱮᱸᱜ, ᱡᱟᱭᱦᱳᱠ ᱚᱱᱠᱟ ᱜᱮ ᱢᱤᱫᱴᱟᱝ ᱵᱟᱛᱷᱨᱩᱢ ᱜᱮᱞᱮ ᱤᱭᱩᱡᱮᱫ ᱛᱟᱦᱮᱸᱜ, ᱢᱟᱱᱮ ᱵᱟᱝᱟ, ᱵᱟᱹᱱᱩᱜᱼᱟ ᱱᱚᱰᱮ, ᱢᱟᱱᱮ ᱵᱟᱨᱭᱟ, ᱢᱤᱫᱴᱟᱝ ᱡᱮᱱᱴᱥᱟᱜ, ᱢᱤᱫᱴᱟᱝ ᱢᱟᱱᱮ ᱞᱮᱰᱤᱡᱟᱜ᱾ ᱚᱱᱟ ᱠᱷᱟᱹᱛᱤᱨ ᱱᱚᱜᱼᱚ ᱱᱚᱣᱟ ᱨᱩᱢ ᱞᱮ ᱦᱟᱛᱟᱣ ᱞᱮᱜᱼᱟ, ᱡᱮᱦᱳᱠ ᱯᱩᱱᱭᱟᱹ ᱜᱟᱱ ᱨᱩᱢ ᱢᱮᱱᱟᱜ ᱠᱟᱜᱼᱟ ᱱᱚᱰᱮ᱾ ᱟᱹᱰᱤ ᱵᱷᱟᱹᱜᱤ᱾ ᱱᱚᱰᱮ ᱠᱷᱚᱡ ᱜᱮ ᱥᱩᱴᱤᱝ, ᱟᱣᱩᱴᱰᱳᱨ ᱥᱩᱴᱤᱝ ᱠᱚᱞᱮ ᱪᱟᱞᱟᱜ ᱠᱟᱱ ᱛᱟᱦᱮᱸᱜᱼᱟ᱾ ᱡᱟᱭᱦᱳᱠ, ᱟᱨ ᱱᱮᱠᱥᱴ ᱛᱤᱥ ᱦᱟᱸᱜ ᱧᱮᱯᱮᱞ ᱦᱩᱭᱩᱜᱼᱟ, ᱱᱤᱦᱟᱹᱛᱤ ᱵᱟᱰᱟᱭ ᱫᱟᱲᱮᱭᱟᱜ ᱜᱮᱭᱟ ᱵᱚᱱ ᱦᱟᱸᱜ᱾ ᱛᱮᱦᱮᱧ ᱵᱟᱠᱷᱨᱟ ᱫᱚ ᱱᱤᱝᱠᱟᱹ ᱜᱮ᱾ ᱰᱮᱴ ᱵᱟᱭ ᱯᱷᱤᱠᱥ ᱟᱠᱟᱱᱟ᱾ ᱦᱳᱭ, ᱦᱳᱭ, ᱯᱷᱤᱠᱥ ᱞᱮᱠᱷᱟᱱ ᱟᱨᱚ ᱵᱚᱱ ᱧᱟᱯᱟᱢᱟ᱾ ᱱᱤᱦᱟᱹᱛᱤ᱾ ᱴᱷᱤᱠ ᱜᱮᱭᱟ ᱛᱚᱵᱮ, ᱪᱟᱸᱫᱩ ᱫᱟ᱾ ᱦᱚᱸ, ᱟᱨ ᱴᱷᱤᱠ ᱜᱮᱭᱟ ᱪᱮᱫ ᱤᱧ ᱞᱟᱹᱭᱟ, ᱱᱚᱜᱼᱚᱭ ᱱᱚᱝᱠᱟ ᱛᱮᱦᱮᱧ ᱫᱚ ᱱᱟᱦᱟᱜ ᱞᱮ ᱵᱟᱯᱟᱜᱚᱜ ᱠᱟᱱᱟ, ᱦᱟᱱᱛᱮ ᱱᱟᱛᱮ ᱟᱯᱟᱱ ᱟᱹᱯᱤᱱ ᱚᱲᱟᱜ ᱛᱮ ᱪᱟᱞᱟᱜ ᱦᱩᱭᱩᱜ ᱠᱟᱱᱟ, ᱱᱚᱰᱮ ᱡᱮᱦᱮᱛᱩ ᱞᱮ ᱛᱟᱦᱮᱸ ᱠᱟᱱᱟ᱾ ᱛᱟᱦᱮᱸ ᱠᱟᱱᱟ᱾ ᱟᱫᱚ ᱱᱟᱥᱮᱱᱟᱜ ᱫᱩᱠ ᱢᱟ ᱵᱩᱡᱷᱟᱹᱜ ᱜᱮᱭᱟ, ᱵᱩᱡᱷᱟᱹᱜ ᱜᱮᱭᱟ᱾ ᱧᱩᱛᱩᱢ ᱫᱷᱟᱨᱟ ᱜᱮ, ᱪᱮᱫᱟᱜ ᱥᱮ ᱪᱟᱞᱟᱣ ᱢᱟ ᱦᱩᱭᱩᱜ ᱜᱮᱭᱟ᱾ ᱪᱟᱞᱟᱣ ᱫᱚ ᱦᱩᱭᱩᱜ ᱜᱮᱭᱟ, ᱠᱤᱱᱛᱩ ᱟᱨᱦᱚᱸ ᱚᱱᱠᱟ ᱜᱮᱵᱚᱱ ᱧᱟᱯᱟᱢᱟ᱾ ᱪᱮᱫ ᱵᱤᱱ ᱞᱟᱹᱭ ᱧᱚᱜᱟ ᱯᱟᱪᱮ? ᱪᱮᱫ ᱦᱚᱸ ᱢᱩᱪᱟᱹᱫ ᱨᱮ ᱪᱮᱫ ᱤᱧ ᱞᱟᱹᱭᱟ? ᱦᱳᱭ᱾ ᱡᱟᱣ ᱪᱷᱟᱯᱟ ᱡᱟᱹᱲᱤ ᱠᱟᱱᱟᱞᱮ, ᱢᱤᱫ ᱴᱷᱮᱱ ᱞᱮ ᱛᱟᱦᱮᱸ ᱠᱟᱱᱟ, ᱴᱷᱤᱠ᱾ ᱛᱚ ᱧᱟᱯᱟᱢ ᱟᱞᱮ ᱱᱟᱜ ᱟᱨ ᱫᱩᱥᱨᱟᱹ ᱢᱮᱱᱟᱜ ᱜᱮᱭᱟ, ᱵᱟᱞᱮ ᱪᱟᱵᱟ ᱟᱠᱟᱫ ᱜᱮᱭᱟ, ᱢᱮᱱᱟᱜ ᱜᱮᱭᱟ ᱢᱩᱵᱷᱤ᱾ ᱧᱟᱯᱟᱢ ᱜᱮᱭᱟᱞᱮ ᱟᱹᱰᱤ ᱞᱚᱜᱚᱱ ᱫᱷᱟᱨᱟ ᱜᱮ᱾ ᱡᱟᱹᱯᱩᱫ ᱠᱷᱟᱹᱛᱤᱨ ᱞᱮ ᱠᱟᱹᱴᱤᱡ ᱞᱮ ᱠᱟᱹᱴᱤᱡ ᱡᱟᱹᱯᱩᱫ ᱵᱮᱲᱟ ᱨᱮ, ᱡᱟᱹᱯᱩᱫ ᱵᱮᱲᱟ ᱨᱮ ᱢᱟ ᱱᱚᱝᱠᱟ ᱦᱩᱭᱩᱜ ᱜᱮᱭᱟ᱾ ᱟᱨ ᱱᱚᱰᱮ ᱵᱤᱨᱟᱯᱯᱟᱱ ᱜᱚᱢᱠᱮ ᱛᱤᱠᱤᱱ ᱱᱚᱰᱮ ᱪᱮᱫ ᱵᱤᱱ ᱞᱟᱹᱭ ᱧᱚᱜᱟ? ᱟᱹᱰᱤ ᱵᱷᱚᱭᱟᱱᱚᱠ ᱠᱮᱨᱮᱠᱴᱟᱨ ᱦᱚᱲ ᱠᱟᱱᱟ ᱠᱤᱱ ᱱᱩᱠᱤᱱ ᱫᱚ᱾ ᱟᱨ ᱡᱟᱦᱳ ᱢᱚᱴᱟᱢᱩᱴᱤ ᱱᱚᱜᱼᱚᱭ ᱱᱚᱝᱠᱟ ᱪᱟᱵᱟᱭᱮᱱ ᱥᱴᱳᱨᱤ ᱠᱚᱢᱯᱞᱤᱴ ᱟᱠᱟᱱᱟ, ᱥᱴᱳᱨᱤ ᱯᱟᱨᱴ ᱠᱚᱢᱯᱞᱤᱴ ᱟᱠᱟᱱᱟ᱾ ᱟᱨ ᱠᱤᱪᱷᱩ ᱜᱟᱱ ᱟᱨ ᱱᱚᱣᱟ ᱡᱟᱹᱯᱩᱫ ᱯᱟᱨᱚᱢ ᱠᱚ ᱧᱮᱞ ᱵᱟᱲᱟ ᱠᱟᱛᱮ ᱱᱟᱥᱮᱱᱟᱜ ᱥᱮᱨᱮᱧ ᱯᱟᱨᱴ ᱱᱟᱜ ᱛᱟᱦᱮᱱ ᱠᱟᱱᱟ᱾ ᱛᱟᱦᱮᱱ ᱠᱟᱱᱟ, ᱚᱱᱟ ᱦᱟᱸᱜ᱾ ᱚᱱᱟ ᱦᱚᱸ ᱱᱟᱜ ᱟᱯᱰᱮᱴ ᱮᱢ ᱦᱩᱭᱩᱜᱼᱟ, ᱚᱠᱟ ᱦᱤᱞᱳᱜ ᱠᱷᱚᱱ ᱥᱩᱴᱤᱝ ᱪᱟᱹᱞᱩᱜ ᱠᱟᱱᱟ, ᱚᱠᱟ ᱠᱚ ᱞᱳᱠᱮᱥᱚᱱ ᱠᱚᱨᱮ ᱪᱟᱞᱟᱜ ᱠᱟᱱᱟ᱾ ᱴᱷᱤᱠ, ᱴᱷᱤᱠ᱾ ᱟᱯᱮ ᱯᱮ ᱵᱟᱲᱟᱭ ᱫᱟᱲᱮᱭᱟᱜ ᱛᱟᱵᱚᱱᱟ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱴᱷᱤᱠ ᱜᱮᱭᱟ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱤᱧ ᱯᱟᱦᱴᱟ ᱠᱷᱚᱡ ᱜᱚᱰ ᱡᱚᱦᱟᱨ᱾